ᱛᱮᱦᱮᱧ ᱩᱱᱤ ᱯᱷᱟᱫᱟᱨ ᱟᱱᱛᱚᱱᱤ ᱢᱩᱨᱢᱩᱣᱟᱜ ᱤᱛᱤᱦᱟᱥ ᱮᱢ ᱧᱮᱞ ᱞᱮᱠᱷᱟᱡ, ᱩᱱᱤ ᱚᱠᱟ ᱞᱮᱠᱟᱛᱮ ᱟᱹᱫᱤᱵᱟᱹᱥᱤ ᱵᱚᱱ ᱞᱟᱦᱟᱜᱼᱟ, ᱚᱱᱟ ᱞᱟᱹᱜᱤᱫ ᱮ ᱟᱹᱭᱩᱨ ᱞᱮᱫ ᱵᱚᱱᱟ᱾ ᱯᱷᱟᱫᱟᱨ ᱞᱤᱵᱷᱤ ᱛᱟᱦᱮᱸ ᱠᱟᱱ ᱥᱟᱦᱮᱵᱽᱜᱚᱸᱡᱽ SDO ᱟᱜ ᱚᱯᱷᱤᱥ ᱨᱮ ᱫᱤᱥᱚᱢ ᱦᱚᱲᱮ ᱡᱟᱣᱨᱟ ᱞᱮᱫ ᱵᱚᱱᱟ, ᱟᱨ ᱩᱱᱨᱮ ᱫᱤᱥᱚᱢ ᱦᱚᱲ ᱚᱱᱟ ᱯᱤᱸᱰᱟᱹ ᱠᱚ ᱞᱮᱵᱮᱫ ᱫᱷᱟᱥᱟᱣ ᱩᱛᱟᱹᱨ ᱞᱮᱫᱟ᱾ ᱠᱷᱟᱹᱞᱤ ᱢᱮᱞᱟ, ᱟᱭᱢᱟ ᱚᱱᱮ ᱫᱤᱱᱟᱡᱽᱯᱩᱨ ᱥᱮᱫ ᱦᱚᱲ ᱢᱚᱱᱮ ᱞᱟᱜᱟᱜ ᱠᱟᱱ ᱛᱟᱠᱚᱣᱟ ᱦᱟᱱᱛᱮ ᱱᱟᱛᱮ, ᱢᱮᱱᱠᱷᱟᱱ ᱚᱠᱟ ᱢᱚᱛᱞᱚᱵ ᱛᱮᱠᱚ ᱦᱮᱡ ᱠᱟᱱᱟ, ᱚᱠᱟ ᱞᱟᱹᱜᱤᱫ ᱠᱚ ᱦᱮᱡ ᱠᱟᱱᱟ, ᱩᱱᱠᱩ ᱠᱚ ᱫᱤᱥᱟᱹ ᱠᱚᱣᱟ᱾ ᱟᱫᱚ ᱛᱤᱦᱤᱧ ᱟᱹᱰᱤ ᱰᱷᱮᱨ ᱥᱚᱢᱚᱭ ᱵᱟᱝ ᱦᱟᱛᱟᱣ ᱠᱟᱛᱮ ᱱᱤᱱᱟᱹᱜ ᱜᱤᱧ ᱢᱮᱱᱟ, ᱱᱤᱛᱟᱜ ᱚᱵᱚᱥᱛᱷᱟ ᱨᱮ ᱚᱠᱟ ᱢᱮᱱᱟᱜ ᱵᱚᱱ, ᱟᱹᱰᱤ ᱦᱩᱫᱤᱥ ᱨᱮᱭᱟᱜ ᱥᱚᱢᱚᱭ ᱨᱮᱵᱚ ᱥᱮᱴᱮᱨ ᱟᱠᱟᱱᱟ᱾ ᱛᱤᱦᱤᱧ ᱩᱱᱤ ᱯᱷᱟᱫᱟᱨ ᱟᱱᱛᱚᱱᱤ ᱢᱩᱨᱢᱩᱣᱟᱜ ᱤᱛᱤᱦᱟᱥ ᱮᱢ ᱧᱮᱞ ᱞᱮᱠᱷᱟᱡ, ᱩᱱᱤ ᱚᱠᱟ ᱞᱮᱠᱟᱛᱮ ᱟᱹᱫᱤᱵᱟᱹᱥᱤ ᱵᱚᱱ ᱞᱟᱦᱟᱜᱼᱟ, ᱚᱱᱟ ᱞᱟᱹᱜᱤᱫ ᱮ ᱟᱹᱭᱩᱨ ᱞᱮᱫ ᱵᱚᱱᱟ᱾ ᱯᱷᱟᱫᱟᱨ ᱮ ᱛᱟᱦᱮᱸ ᱠᱟᱱᱟ, ᱢᱮᱱᱠᱷᱟᱱ ᱱᱚᱰᱮᱱᱟᱜ ᱥᱛᱷᱤᱛᱤ ᱟᱵᱚ ᱟᱹᱫᱤᱵᱟᱹᱥᱤ ᱟᱹᱰᱤ ᱢᱩᱥᱠᱤᱞ ᱦᱟᱞᱚᱛ ᱨᱮᱠᱚ ᱛᱟᱦᱮᱸ ᱠᱟᱱ ᱤᱭᱟᱹᱛᱮ ᱩᱱᱤ ᱥᱚᱢᱟᱡᱽ ᱠᱷᱚᱡ ᱱᱚᱣᱟ ᱟᱵᱚ ᱟᱹᱭᱩᱨ ᱞᱟᱹᱜᱤᱫ ᱮ ᱩᱰᱩᱠ ᱮᱱᱟ᱾ ᱟᱨ ᱩᱱᱤ ᱛᱤᱦᱤᱧ ᱫᱤᱥᱚᱢ ᱦᱚᱲᱮ ᱟᱹᱭᱩᱨ ᱞᱮᱫ ᱵᱚᱱᱟᱧ ᱫᱤᱥᱟᱹᱭᱟ, ᱯᱩᱨᱟᱹ ᱨᱟᱹᱦᱤ ᱠᱚᱛᱮ ᱠᱚ ᱫᱮᱡ ᱵᱟᱲᱟ ᱤᱫᱤ ᱛᱟᱦᱮᱸᱭᱟ᱾ ᱟᱨ ᱩᱱᱤ ᱟᱹᱰᱤ ᱢᱟᱨᱟᱝ ᱟᱵᱚ ᱫᱚ ᱪᱟᱸᱫᱚ ᱵᱟᱲᱟ ᱦᱚᱲᱮ ᱛᱟᱦᱮᱸ ᱠᱟᱱ ᱛᱟᱵᱚᱱᱟ᱾ ᱩᱱ ᱡᱚᱠᱷᱚᱡ ᱜᱤᱧ ᱫᱤᱥᱟᱹᱭᱟ, ᱚᱱᱟ ᱞᱤᱵᱷᱤ ᱛᱟᱦᱮᱸ ᱠᱟᱱ ᱥᱟᱦᱮᱵᱽᱜᱚᱸᱡᱽ SDO ᱟᱜ ᱚᱯᱷᱤᱥ ᱨᱮ ᱫᱤᱥᱚᱢ ᱦᱚᱲᱮ ᱡᱟᱣᱨᱟ ᱞᱮᱫ ᱵᱚᱱᱟ᱾ ᱟᱨ ᱩᱱᱨᱮ ᱫᱤᱥᱚᱢ ᱦᱚᱲ ᱚᱱᱟ ᱯᱤᱸᱰᱟᱹ ᱠᱚ ᱞᱮᱵᱮᱫ ᱫᱷᱟᱥᱟᱣ ᱩᱛᱟᱹᱨ ᱞᱮᱫᱟ᱾ ᱱᱚᱰᱮ ᱫᱚ ᱟᱹᱰᱤ ᱰᱷᱮᱨ ᱟᱢ ᱡᱩᱫᱤ ᱫᱷᱚᱱ ᱥᱚᱢᱯᱚᱛᱤ ᱢᱮᱱᱟᱜ ᱛᱟᱢ ᱠᱷᱟᱡ ᱥᱚᱨᱠᱟᱨ ᱟᱢᱮ ᱩᱴᱷᱟᱹᱣ ᱤᱫᱤᱭ ᱛᱟᱢᱟ, ᱚᱱᱠᱟᱱᱟᱜ ᱥᱛᱷᱤᱛᱤ ᱛᱟᱦᱮᱸ ᱠᱟᱱᱟ᱾ ᱟᱨ ᱮᱵᱷᱮᱱ ᱠᱚ ᱞᱟᱹᱜᱤᱫ ᱟᱭᱢᱟ ᱞᱮᱠᱟᱱᱟᱜ ᱫᱩᱠ ᱪᱤᱱᱛᱟᱹ ᱛᱟᱦᱮᱸ ᱠᱟᱱ ᱛᱟᱭᱟ, ᱚᱠᱟ ᱞᱮᱠᱟ ᱛᱮᱵᱚ ᱞᱟᱦᱟᱜᱼᱟ, ᱩᱱᱤᱭᱟᱜ ᱠᱟᱱ ᱜᱮᱭᱟ ᱠᱩᱠᱢᱩ᱾ ᱟᱫᱚ ᱚᱱᱟ ᱤᱭᱟᱹᱛᱮ ᱛᱮᱦᱮᱧᱟᱜ ᱫᱤᱱ ᱨᱮ ᱩᱱᱤᱭᱟᱜ ᱠᱩᱠᱢᱩ ᱚᱠᱟ ᱞᱮᱠᱟ ᱵᱚ ᱯᱩᱨᱟᱹᱣᱟ, ᱩᱱᱤ ᱵᱚ ᱫᱤᱥᱟᱹᱭᱮᱭᱟ᱾ ᱠᱷᱟᱹᱞᱤ ᱢᱮᱞᱟ, ᱟᱭᱢᱟ ᱚᱱᱮ ᱫᱤᱱᱟᱡᱽᱯᱩᱨ ᱥᱮᱫ ᱦᱚᱲ ᱢᱚᱱᱮ ᱞᱟᱜᱟᱜ ᱠᱟᱱ ᱛᱟᱠᱚᱣᱟ ᱦᱟᱱᱛᱮ ᱱᱟᱛᱮ, ᱢᱮᱱᱠᱷᱟᱱ ᱚᱠᱟ ᱢᱚᱛᱞᱚᱵ ᱛᱮᱠᱚ ᱦᱮᱡ ᱠᱟᱱᱟ, ᱚᱠᱟ ᱞᱟᱹᱜᱤᱫ ᱠᱚ ᱦᱮᱡ ᱠᱟᱱᱟ, ᱩᱱᱠᱩ ᱵᱚ ᱫᱤᱥᱟᱹ ᱠᱚᱣᱟ᱾ ᱟᱨ ᱚᱱᱟ ᱞᱟᱹᱜᱤᱫ ᱟᱵᱚ ᱛᱮᱦᱮᱧ ᱵᱚ ᱦᱩᱫᱤᱥᱟ ᱪᱮᱫ ᱪᱤᱠᱟᱹᱭ ᱦᱩᱭᱩᱜ ᱛᱟᱵᱚᱱᱟ ᱢᱮᱱᱛᱮ᱾ ᱱᱚᱰᱮ ᱟᱹᱰᱤ ᱦᱩᱫᱤᱥ ᱨᱮᱭᱟᱜ ᱠᱟᱛᱷᱟ ᱫᱚ ᱱᱚᱣᱟ ᱜᱮ, ᱱᱚᱰᱮ ᱮᱱᱟ ᱦᱚᱞᱟ ᱠᱷᱚᱡ ᱚᱱᱟ ᱯᱮᱥᱟ ᱠᱟᱹᱱᱩᱱ ᱨᱮᱭᱟᱜ ᱠᱚ ᱜᱟᱞᱢᱟᱨᱟᱜ ᱠᱟᱱ ᱛᱟᱦᱮᱸᱭᱟ᱾ ᱦᱟᱱᱮ 1996 ᱨᱮ ᱯᱟᱥ ᱠᱟᱱᱟ ᱥᱮᱱᱴᱨᱟᱞ ᱜᱚᱨᱢᱮᱱᱴ, ᱟᱨ ᱱᱚᱣᱟ ᱡᱷᱟᱲᱠᱷᱚᱸᱰ ᱥᱚᱨᱠᱟᱨ ᱚᱱᱟᱨᱮ ᱚᱠᱟ ᱱᱤᱭᱚᱢᱟᱞᱤ ᱵᱮᱱᱟᱣ ᱨᱮᱭᱟᱜ ᱞᱮᱠ ᱛᱟᱦᱮᱸ ᱠᱟᱱ ᱛᱟᱭᱟ, ᱱᱤᱛ ᱦᱟᱹᱵᱤᱡ ᱵᱟᱠᱚ ᱵᱮᱱᱟᱣ ᱟᱠᱟᱫ ᱛᱟᱵᱚᱱᱟ᱾ ᱚᱱᱟ ᱜᱮ ᱪᱤᱱᱛᱟ ᱨᱮᱭᱟᱜ ᱠᱟᱛᱷᱟ ᱫᱚ᱾ ᱛᱮᱦᱮᱧ ᱱᱚᱣᱟ ᱯᱮᱥᱟ ᱠᱟᱹᱱᱩᱱ ᱨᱮ ᱚᱠᱟ ᱦᱚᱠ ᱟᱨ ᱚᱫᱷᱤᱠᱟᱨ, ᱵᱤᱥᱮᱥ ᱠᱟᱨ ᱢᱟᱹᱡᱷᱤ ᱵᱟᱵᱟ ᱠᱚ, ᱟᱛᱳ ᱦᱚᱲ ᱚᱠᱟ ᱦᱚᱠ ᱠᱚ ᱧᱟᱢ, ᱚᱱᱟ ᱨᱮ ᱡᱚᱛᱚᱣᱟᱜ ᱢᱮᱱᱟᱜᱼᱟ᱾ ᱚᱱᱟ ᱯᱮᱥᱟ ᱠᱟᱹᱱᱩᱱ ᱞᱮᱠᱟᱛᱮ ᱢᱟᱹᱡᱷᱤ ᱵᱟᱵᱟ ᱠᱚ ᱢᱟᱹᱞᱤᱠ ᱯᱮ ᱵᱮᱱᱟᱣᱟ᱾ ᱪᱮᱫ ᱞᱟᱦᱟᱱᱛᱤ ᱦᱩᱭᱩᱜᱼᱟ, ᱪᱮᱫ ᱠᱚ ᱠᱟᱹᱢᱤ ᱦᱩᱭᱩᱜᱼᱟ, ᱚᱠᱟ ᱛᱤᱱ ᱫᱮ ᱢᱟᱹᱨᱤᱭᱟᱹ ᱠᱚ ᱞᱟᱭᱫᱟ ᱥᱚᱲᱚᱠ, ᱫᱮ ᱢᱟᱹᱨᱤᱭᱟᱹ ᱡᱟᱦᱟᱱᱟᱜ ᱜᱮ ᱵᱮᱱᱟᱣ ᱠᱚ ᱯᱚᱱᱛᱷᱟᱭᱮᱫ ᱠᱟᱱ, ᱚᱱᱟ ᱡᱮᱢᱚᱱ ᱚᱱᱟ ᱱᱚᱰᱮ ᱟᱯᱮᱧ ᱞᱟᱹᱭ ᱯᱮ ᱠᱟᱱᱟ, ᱚᱱᱟ ᱵᱟᱠᱚ ᱪᱤᱠᱟ ᱫᱟᱲᱮᱭᱟᱜᱼᱟ᱾ ᱛᱮᱦᱮᱧ ᱠᱳᱢᱯᱟᱱᱤ ᱤᱧ ᱫᱤᱥᱟᱹᱭᱟ, ᱟᱹᱰᱤ ᱞᱟᱦᱟ ᱫᱚ ᱜᱨᱟᱢ ᱥᱚᱵᱷᱟ ᱨᱮᱭᱟᱜ ᱢᱟᱦᱟᱛᱚ ᱛᱟᱦᱮᱸ ᱠᱟᱱᱟ, ᱟᱨ ᱚᱱᱟᱨᱮ ᱟᱛᱳ ᱦᱚᱲ ᱜᱨᱟᱢ ᱥᱚᱵᱷᱟ ᱞᱮᱠᱟᱛᱮ ᱟᱯᱮ ᱡᱟᱦᱟᱸᱭ ᱥᱚᱨᱠᱟᱨ ᱡᱩᱫᱤ ᱡᱟᱦᱟᱱᱟᱜ ᱵᱮᱱᱟᱣ ᱢᱮᱱᱠᱷᱟᱱ ᱟᱛᱳ ᱨᱮᱱ 70% ᱦᱚᱲ, ᱭᱟᱱᱤ 100 ᱨᱮ 70 ᱦᱚᱲ ᱥᱚᱦᱢᱚᱛᱤ ᱯᱮ ᱮᱢᱟ, ᱛᱚᱵᱮ ᱟᱹᱱᱤᱡ ᱜᱮ ᱡᱟᱦᱟᱱᱟᱜ ᱵᱮᱱᱟᱣᱟ᱾ ᱟᱨ ᱡᱩᱫᱤ ᱱᱤᱡᱤ ᱠᱳᱢᱯᱟᱱᱤ ᱡᱟᱦᱟᱱᱟᱜ ᱵᱮᱱᱟᱣᱟ, ᱚᱱᱟ ᱫᱚ 80% ᱦᱚᱲ ᱚᱱᱟ ᱨᱮ ᱥᱚᱦᱢᱚᱛᱤ ᱮᱢᱚᱜ ᱦᱩᱭᱩᱜᱼᱟ, ᱛᱚᱵᱮ ᱵᱮᱱᱟᱣ ᱫᱟᱲᱮᱭᱟᱜᱼᱟ᱾ ᱟᱫᱚ ᱪᱟᱞᱟᱣᱮᱱ ᱫᱤᱱ ᱨᱮ 2013 ᱨᱮ ᱦᱟᱹᱱᱤ ᱟᱯᱷᱚᱡᱽ ᱥᱚᱨᱠᱟᱨ ᱨᱟᱹᱜᱷᱩᱣᱟ ᱨᱮ ᱛᱟᱦᱮᱸ ᱠᱟᱱᱟ, ᱚᱱᱟ ᱠᱟᱹᱱᱩᱱ ᱠᱚ ᱠᱟᱬᱜᱩ ᱠᱟᱫᱟ, ᱚᱱᱟ ᱤᱭᱟᱹ ᱛᱮᱜᱮ ᱫᱮ ᱢᱟᱹᱨᱤᱭᱟᱹ ᱡᱟᱦᱟᱱᱟᱜ ᱠᱚ ᱵᱮᱱᱟᱣᱮᱫ ᱠᱟᱱᱟ᱾ 2006 ᱨᱮ ᱦᱟᱱᱟ ᱵᱚᱱ ᱚᱫᱷᱤᱠᱟᱨ ᱠᱟᱹᱱᱩᱱ ᱠᱚ ᱵᱮᱱᱟᱣ ᱞᱮᱫᱟ᱾ ᱟᱹᱫᱤᱵᱟᱹᱥᱤ ᱵᱚᱭᱦᱟ ᱠᱚ ᱚᱠᱟ ᱫᱚ ᱵᱤᱨ ᱵᱩᱨᱩ ᱨᱮᱵᱚ ᱟᱭᱢᱟ ᱫᱤᱱ ᱠᱚᱵᱚ ᱛᱟᱦᱮᱸ ᱦᱮᱡ ᱠᱟᱱ, ᱩᱱᱠᱩ ᱡᱮᱢᱚᱱ ᱵᱚᱱᱫᱚᱵᱚᱥ ᱦᱩᱭᱩᱜ ᱛᱟᱠᱚ, ᱚᱱᱟ ᱨᱮᱫᱚ ᱠᱟᱨᱟᱢᱪᱟᱨᱤ ᱟᱨ ᱥᱤᱭᱳ ᱠᱚ ᱜᱟᱲᱵᱟᱲ ᱠᱮᱫ ᱠᱷᱟᱹᱛᱤᱨ ᱛᱮ ᱱᱤᱛ ᱦᱟᱹᱵᱤᱡ ᱚᱱᱟ ᱨᱮᱭᱟᱜ ᱚᱠᱟ ᱠᱟᱹᱱᱩᱱ ᱵᱮᱱᱟᱣ ᱠᱟᱱᱟ, ᱚᱱᱟ ᱨᱮᱭᱟᱜ ᱦᱚᱠ ᱵᱟᱵᱚ ᱧᱟᱢ ᱠᱟᱫᱟ᱾ ᱛᱮᱦᱮᱧ ᱟᱹᱰᱤ ᱵᱷᱟᱵᱽᱱᱟ ᱨᱮᱭᱟᱜ ᱠᱟᱛᱷᱟ ᱫᱚ ᱱᱚᱣᱟ ᱜᱮ, ᱛᱮᱦᱮᱧ ᱥᱠᱩᱞ, ᱵᱤᱥᱮᱥ ᱠᱟᱨ ᱱᱚᱣᱟ ᱥᱳᱱᱟ ᱥᱟᱱᱛᱟᱲ ᱥᱚᱢᱤᱛᱤ ᱟᱹᱰᱤ ᱟᱸᱴᱤᱧ ᱥᱟᱨᱦᱟᱣᱮᱫ ᱠᱚᱣᱟ᱾ ᱛᱮᱦᱮᱧ ᱟᱴᱴᱤ ᱥᱠᱩᱞ ᱪᱟᱞᱟᱜ ᱠᱟᱱᱟ, ᱵᱟᱨᱮᱴ ᱨᱮᱦᱚᱸ ᱢᱤᱫᱴᱮᱡ ᱪᱟᱞᱟᱜ ᱠᱟᱱᱟ᱾ ᱟᱫᱚ ᱛᱮᱦᱮᱧ ᱩᱱᱠᱩ ᱱᱤᱭᱮ ᱛᱮᱜᱮ ᱡᱟᱜᱮ ᱱᱚᱰᱮ ᱠᱷᱚᱱ ᱮᱱᱟᱝ ᱠᱚ ᱞᱟᱹᱭ ᱵᱟᱲᱟ ᱠᱮᱫ ᱞᱮᱠᱟ ᱟᱭᱢᱟ ᱠᱚ ᱯᱟᱲᱦᱟᱣᱱᱟ᱾ ᱟᱨ ᱱᱚᱣᱟ ᱨᱟᱹᱜᱷᱩᱣᱟᱨ ᱥᱚᱨᱠᱟᱨ ᱨᱮ ᱱᱩᱭ ᱫᱤᱥᱟᱹᱭ ᱯᱮ, ᱩᱱ ᱡᱚᱠᱷᱚᱱ ᱟᱭᱢᱟ ᱥᱠᱩᱞᱮ ᱵᱚᱱᱫ ᱞᱮᱫᱟ, ᱵᱚᱱᱫ ᱜᱮᱭᱟ᱾ ᱤᱧ ᱠᱷᱩᱫ ᱤᱧ ᱱᱚᱣᱟᱧ ᱛᱤᱸᱜᱩ ᱠᱟᱱᱟ ᱟᱯᱮ ᱛᱟᱞᱟᱨᱮ, ᱟᱞᱮ ᱟᱹᱛᱩ ᱨᱮᱭᱟᱜ ᱜᱟᱹᱫᱤᱜᱚᱸᱡᱽ ᱨᱮᱭᱟᱜ ᱥᱠᱩᱞ ᱦᱚᱸᱭ ᱵᱚᱱᱫ ᱠᱮᱫᱟ, ᱚᱠᱟ ᱫᱚ 1971 ᱠᱷᱚᱱ ᱪᱟᱞᱟᱜ ᱠᱟᱱ ᱛᱟᱦᱮᱸᱫ᱾ ᱟᱹᱰᱤ ᱞᱟᱹᱲᱦᱟᱹᱭ ᱠᱟᱛᱮ ᱡᱟᱦᱟᱸ ᱞᱮᱠᱟᱛᱤᱧ ᱪᱟᱹᱞᱩ ᱠᱟᱫᱟ, ᱢᱮᱱᱠᱷᱟᱱ ᱮᱢ ᱰᱤ ᱮᱢ ᱫᱟᱭ, ᱚᱱᱟ ᱠᱚ ᱱᱤᱛ ᱦᱟᱹᱵᱤᱡ ᱠᱷᱚᱨᱪᱟ ᱵᱟᱠᱚ ᱮᱢ ᱠᱟᱱᱟ᱾ ᱟᱫᱚ ᱱᱚᱜᱼᱚᱭ ᱱᱚᱣᱟ ᱚᱵᱚᱥᱛᱷᱟ, ᱟᱫᱚ ᱚᱱᱟ ᱥᱠᱩᱞ ᱠᱚ ᱵᱚᱱᱫ ᱨᱮᱭᱟᱜ ᱢᱚᱛᱞᱚᱵ ᱠᱟᱱ ᱜᱮᱭᱟ ᱟᱹᱫᱤᱵᱟᱹᱥᱤ ᱡᱮᱢᱚᱱ ᱵᱟᱵᱚ ᱮᱵᱷᱮᱱᱚᱜ᱾ ᱟᱫᱚ ᱛᱤᱦᱤᱧ ᱱᱚᱣᱟ ᱯᱮᱥᱟ ᱠᱟᱹᱱᱩᱱ ᱨᱮᱭᱟᱜ ᱵᱚ ᱵᱟᱛ ᱮᱫ ᱠᱟᱱᱟ᱾ ᱱᱩᱭ ᱯᱷᱟᱫᱟᱨ ᱴᱚᱢ ᱟᱹᱰᱤ ᱪᱤᱱᱛᱟ ᱨᱮ ᱢᱮᱱᱟᱭᱟ᱾ ᱦᱚᱞᱟ ᱠᱷᱚᱱ ᱛᱤᱱᱟᱹᱜ ᱢᱟᱹᱡᱷᱤ ᱵᱟᱵᱟ ᱯᱮ ᱥᱮᱞᱮᱫ ᱮᱱ, ᱱᱚᱜᱼᱚᱭ ᱱᱚᱣᱟ ᱠᱤᱛᱟᱹᱵ ᱮ ᱮᱢ ᱠᱟᱣᱫᱤᱧᱟ, ᱪᱮᱫ ᱥᱚᱝᱥᱳᱫᱷᱚᱱ ᱦᱩᱭᱩᱜᱼᱟ, ᱱᱤᱛᱤᱡ ᱥᱚᱨᱠᱟᱨ ᱚᱱᱟ ᱡᱮᱢᱚᱱᱮ ᱫᱷᱮᱭᱟᱱ᱾ ᱟᱨ ᱚᱱᱮ ᱠᱚ ᱢᱮᱱᱟ ᱥᱟᱹᱨᱤᱜᱮ ᱟᱢ ᱡᱚᱱᱚᱢ ᱜᱤᱫᱽᱨᱟᱹ, ᱵᱟᱞᱮ ᱜᱤᱫᱽᱨᱟᱹ, ᱜᱚᱜᱚ ᱡᱚᱱᱟ ᱩᱱᱟᱹᱜ ᱟᱸᱴ ᱠᱚ ᱠᱟᱹᱢᱤ ᱡᱚᱱᱟ, ᱟᱨ ᱩᱱᱤ ᱫᱚ ᱜᱤᱫᱽᱨᱟᱹ ᱯᱤᱫᱽᱨᱟᱹ ᱜᱤᱫᱽᱨᱟᱹ ᱩᱱᱤ ᱟᱹᱣᱨᱤ ᱨᱟᱜᱽ ᱦᱟᱹᱵᱤᱡ ᱵᱟᱭ ᱫᱩᱫᱩᱣᱟᱭᱟ᱾ ᱟᱫᱚ ᱚᱱᱟᱛᱮ ᱟᱵᱚᱨᱮᱱ ᱥᱚᱨᱠᱟᱨ ᱢᱟ ᱟᱵᱚᱨᱮᱱ ᱠᱟᱱ ᱜᱮ, ᱟᱵᱚ ᱚᱱᱟᱛᱮ ᱩᱱᱤ ᱞᱟᱹᱜᱤᱫ ᱩᱱᱠᱩ ᱫᱤᱥᱟᱹ ᱦᱚᱪᱚ ᱠᱚ ᱦᱩᱭᱩᱜᱼᱟ, ᱡᱮᱢᱚᱱ ᱟᱵᱚᱣᱟᱜ ᱠᱟᱹᱢᱤ ᱠᱚ ᱯᱩᱨᱟᱹᱣ᱾ ᱟᱫᱚ ᱛᱤᱦᱤᱧ ᱡᱟᱹᱥᱛᱤ ᱢᱮᱞᱟ ᱥᱮᱫ ᱫᱟᱬᱟ ᱨᱮᱭᱟᱜ ᱯᱟᱥᱮᱡ ᱢᱮᱱᱟᱜᱼᱟ ᱦᱟᱱᱛᱮ ᱫᱤᱱᱟᱡᱽᱯᱩᱨ᱾ ᱟᱫᱚ ᱛᱤᱦᱤᱧ ᱟᱯᱮ ᱱᱤᱱᱟᱹᱜ ᱜᱤᱧ ᱢᱮᱱᱟ, ᱪᱤᱠᱟ ᱠᱚ ᱵᱟᱧᱪᱟᱣᱟ? ᱟᱨ ᱚᱠᱟ ᱢᱟᱹᱡᱷᱤ ᱦᱟᱲᱟᱢ ᱦᱚᱠ ᱛᱟᱦᱮᱸ ᱠᱟᱱᱟ, ᱚᱱᱟ ᱫᱚ ᱪᱟᱵᱟ ᱴᱷᱤᱠ ᱠᱟᱱᱟ᱾ ᱵᱷᱩᱢᱤ ᱞᱮᱱᱰ ᱵᱮᱝᱠ ᱠᱚ ᱢᱮᱱᱮᱫ ᱠᱟᱱᱟ, ᱚᱠᱟ ᱯᱟᱹᱲᱛᱤ ᱨᱮ ᱵᱚᱱᱫᱳᱵᱚᱥᱛ ᱨᱮᱭᱟᱜ ᱯᱟᱣᱟᱨ ᱛᱟᱦᱮᱸ ᱠᱟᱱᱟ, ᱚᱱᱟ ᱦᱚᱸ ᱪᱟᱵᱟᱭᱮᱱ ᱛᱟᱵᱚᱱᱟ᱾ ᱟᱫᱚ ᱢᱤᱫᱴᱮᱱ ᱜᱮᱭᱟ ᱩᱯᱟᱹᱭ, ᱱᱤᱛᱚᱜ ᱫᱚ ᱢᱟᱹᱡᱷᱤ ᱵᱟᱵᱟ ᱠᱮᱴᱮᱡᱚᱜ ᱛᱟᱵᱚᱱ ᱯᱮ, ᱟᱛᱳ ᱨᱮ ᱫᱩᱯᱲᱩᱵ ᱦᱩᱭᱩᱜᱼᱟ ᱟᱨ ᱱᱚᱜᱼᱚᱭ ᱱᱚᱝᱠᱟᱱᱟᱜ ᱠᱤᱛᱟᱹᱵ ᱞᱟᱹᱭ ᱟᱸᱡᱚᱢ ᱟᱠᱚ ᱦᱩᱭᱩᱜᱼᱟ, ᱠᱚᱲᱟ ᱠᱚ ᱜᱤᱫᱽᱨᱟᱹ ᱠᱚ, ᱠᱩᱲᱤ ᱜᱤᱫᱽᱨᱟᱹ ᱠᱚ ᱚᱠᱟ ᱞᱮᱠᱟ ᱠᱚ ᱵᱮᱦᱚᱠ ᱠᱟᱜ ᱵᱚᱱᱟ, ᱚᱱᱟ ᱞᱟᱹᱜᱤᱫ ᱟᱵᱚᱨᱮᱱ ᱜᱮ ᱥᱚᱨᱠᱟᱨ ᱢᱮᱱᱟᱜ ᱠᱚᱣᱟ, ᱩᱱᱠᱩ ᱴᱷᱮᱱ ᱵᱚᱱ ᱱᱮᱦᱚᱨᱚᱜᱼᱟ ᱡᱮᱢᱚᱱ ᱵᱚᱱ ᱵᱟᱧᱪᱟᱣ᱾ ᱟᱨ ᱵᱤᱥᱮᱥ ᱠᱟᱨ ᱢᱤᱫᱴᱮᱱ ᱜᱮ ᱵᱟᱧᱪᱟᱣ ᱨᱮᱭᱟᱜ ᱟᱵᱚᱣᱟᱜ ᱫᱚ ᱯᱟᱲᱦᱟᱣ ᱦᱚᱪᱚ ᱠᱚ᱾ ᱚᱱᱟ ᱤᱭᱟᱹᱛᱮ ᱯᱟᱲᱦᱟᱣ, ᱱᱤᱛᱚᱜ ᱥᱠᱩᱞ ᱨᱮ ᱜᱤᱫᱽᱨᱟᱹ ᱠᱚ ᱢᱟ ᱢᱮᱱᱟᱜ ᱠᱚᱜᱮ, ᱴᱤᱪᱟᱨ ᱢᱟᱦᱟᱥᱚᱭ ᱵᱟᱹᱱᱩᱜ ᱠᱚᱣᱟ, ᱚᱱᱟ ᱦᱚᱸᱵᱚᱱ ᱱᱮᱦᱚᱨ ᱠᱚᱣᱟ ᱩᱥᱟᱹᱨᱟ ᱢᱟᱦᱟᱥᱚᱭ ᱴᱤᱪᱟᱨ ᱠᱚ ᱵᱟᱦᱟᱞᱤ ᱠᱚ, ᱡᱮᱢᱚᱱ ᱜᱤᱫᱟᱹᱨ ᱯᱤᱫᱟᱹᱨ ᱨᱮᱸᱜᱮᱡ ᱚᱨᱮᱡ ᱨᱮᱱ ᱚᱸᱰᱮ ᱟᱵᱚ ᱠᱚ ᱯᱟᱲᱦᱟᱣ ᱫᱟᱲᱮ ᱛᱟᱵᱚᱱ, ᱨᱟᱱ ᱨᱮᱭᱟᱜ ᱵᱮᱵᱚᱥᱛᱷᱟ ᱦᱩᱭᱩᱜ, ᱡᱮᱢᱚᱱ ᱦᱚᱥᱯᱤᱴᱟᱞ ᱨᱮ ᱨᱟᱱ ᱵᱚ ᱧᱟᱢ, ᱚᱱᱠᱟᱱᱟᱜ ᱵᱮᱵᱚᱥᱛᱷᱟ ᱟᱵᱚᱨᱮᱱ ᱴᱷᱮᱱ ᱵᱚ ᱱᱮᱦᱚᱨᱚᱜᱼᱟ᱾ ᱟᱨ ᱱᱚᱣᱟ ᱠᱚ ᱢᱮᱱ ᱠᱟᱛᱮ ᱜᱮ ᱤᱧ ᱟᱯᱮᱭᱟᱜ ᱡᱟᱹᱥᱛᱤ ᱥᱚᱢᱚᱭ ᱵᱟᱝ ᱦᱟᱛᱟᱣ ᱠᱟᱛᱮ ᱱᱤᱱᱟᱹᱜ ᱜᱤᱧ ᱢᱮᱱᱟ, ᱚᱠᱟ ᱞᱮᱠᱟᱛᱮ ᱵᱟᱧᱪᱟᱣ ᱚᱱᱟ ᱞᱟᱹᱜᱤᱫ ᱦᱩᱫᱤᱥ ᱨᱮᱭᱟᱜ ᱥᱚᱢᱚᱭ ᱦᱮᱡ ᱠᱟᱱᱟ᱾ ᱱᱤᱭᱟᱹ ᱠᱚ ᱢᱮᱱ ᱠᱟᱛᱮ ᱟᱯᱮ ᱟᱹᱰᱤ ᱟᱹᱰᱤ ᱥᱟᱨᱦᱟᱣᱮᱫ ᱯᱮᱭᱟ᱾ ᱢᱟ ᱤᱧ ᱥᱮᱫ ᱠᱷᱚᱱ ᱡᱚᱦᱟᱨ ᱡᱚᱛᱚ ᱠᱚ᱾ ᱟᱵᱚ ᱚᱠᱟ ᱫᱚ ᱛᱮᱦᱮᱧᱟᱜ ᱥᱟᱹᱦᱤᱫ ᱫᱤᱵᱚᱥ, ᱟᱢᱟᱨ ᱨᱟᱦᱮ ᱯᱷᱟᱫᱟᱨ ᱟᱱᱛᱚᱱᱤ ᱢᱩᱨᱢᱩ, ᱟᱢᱟᱨ ᱨᱟᱦᱮ ᱩᱱᱠᱩ ᱥᱟᱶᱛᱮ ᱡᱚᱛᱚ ᱠᱚ ᱟᱨ ᱱᱚᱣᱟ ᱠᱚᱢᱤᱴᱤ ᱨᱮᱱ ᱠᱚ ᱤᱧ ᱥᱟᱨᱦᱟᱣᱮᱫ ᱠᱚᱣᱟ᱾ ᱢᱟ ᱱᱤᱭᱟᱹ ᱢᱮᱱ ᱠᱟᱛᱮ ᱜᱮ ᱡᱚᱛᱚ ᱠᱚ ᱡᱚᱦᱟᱨ᱾